ᱛᱟᱞᱟᱨᱮ ᱢᱮᱱᱟᱜᱼᱟ, ᱵᱩᱡᱷᱟᱹᱣ? ᱮᱠᱫᱚᱢ ᱟᱹᱰᱤ ᱥᱯᱚᱥᱴᱚ, ᱛᱤᱱᱟᱹᱜ ᱦᱤᱨᱳ ᱢᱟᱱᱫᱟᱨ ᱵᱩᱨᱩ᱾ ᱤᱧ ᱫᱚ ᱤᱭᱩᱴᱩᱵᱽ ᱠᱚᱨᱮ ᱜᱮ ᱡᱟᱦᱟᱱᱟᱜ ᱤᱭᱟᱹ ᱠᱚᱨᱮ ᱧᱮᱞ ᱠᱟᱜᱼᱟ, ᱢᱟᱱᱮ ᱞᱟᱭᱤᱵᱷ ᱨᱮ ᱯᱟᱥᱮᱡ ᱱᱤᱛᱚᱜ ᱯᱷᱟᱥᱴ ᱴᱟᱭᱤᱢ ᱤᱧ ᱧᱮᱞ ᱮᱫᱟ, ᱵᱩᱡᱷᱟᱹᱣ? ᱟᱸᱡᱚᱢ? ᱞᱟᱭᱤᱵᱷ ᱨᱮ ᱯᱷᱟᱥᱴ ᱴᱟᱭᱤᱢ ᱤᱧ ᱧᱮᱞ ᱮᱫᱟ᱾ ᱟᱫᱚ ᱛᱤᱱᱟᱹᱜ ᱜᱟᱡᱟᱵ ᱧᱮᱞᱚᱜ ᱠᱟᱱᱟ, ᱟᱨ ᱞᱟᱹᱭ ᱫᱟᱹᱧ, ᱚᱲᱮᱡ ᱥᱟᱨ, ᱚᱲᱮᱡ ᱥᱟᱨ᱾ ᱟᱫᱚ ᱵᱷᱤᱛᱤᱨ ᱨᱮ ᱚᱱᱟ ᱫᱚ ᱵᱟᱠᱚ ᱵᱚᱞᱚ ᱦᱚᱪᱚᱜᱼᱟ, ᱪᱟᱯᱯᱚᱞ ᱦᱚᱨᱚᱜ ᱪᱷᱟᱲᱟ ᱫᱚ᱾ ᱚᱱᱟ ᱫᱚ ᱯᱮ ᱢᱤᱫ ᱵᱟᱨ ᱨᱤᱞ ᱛᱮᱭᱟᱨ ᱥᱟᱱᱟᱭᱮᱫ ᱞᱤᱧᱟ, ᱤᱱᱟᱹᱜ ᱦᱤᱨᱳ ᱧᱮᱞᱚᱜ ᱠᱟᱱᱟ᱾ ᱣᱟᱣ᱾ ᱛᱚ, thank you, thank you, thank you, 30K follower ᱠᱷᱩᱞᱟᱹᱣ ᱞᱟᱹᱜᱤᱫ thank you, thank you, thank you. ᱟᱹᱰᱤ ᱞᱟᱭᱤᱴ, ᱟᱹᱰᱤ ᱦᱤᱨᱳ ᱧᱮᱞᱚᱜ ᱠᱟᱱᱟ, ᱦᱮᱸ᱾ ᱟᱫᱚ ᱥᱮᱛᱟᱜ ᱦᱟᱸᱜ ᱯᱩᱡᱟᱹᱧ ᱦᱤᱡᱩᱜ ᱠᱷᱟᱡ ᱦᱟᱸᱜ, ᱯᱩᱡᱟᱹ ᱦᱟᱸᱜ ᱦᱤᱡᱩᱜᱼᱟ ᱛᱚᱠᱷᱚᱱ ᱦᱟᱸᱜ, ᱦᱮᱸ, ᱛᱚᱠᱷᱚᱱ ᱦᱟᱸᱜ ᱰᱨᱮᱥ ᱤᱭᱟᱹ ᱠᱟᱛᱮ ᱦᱤᱡᱩᱜᱼᱟ, ᱤᱧ ᱫᱚ ᱵᱟᱠᱚ ᱵᱚᱞᱚ ᱦᱚᱪᱚᱜᱼᱟ᱾ ᱢᱤᱫ ᱵᱟᱨ ᱪᱷᱚᱵᱤᱧ ᱠᱞᱤᱠ ᱵᱟᱲᱟ ᱠᱟᱜ ᱜᱮ, ᱴᱷᱤᱠ ᱜᱮᱭᱟ? ᱛᱚ ᱡᱚᱦᱟᱨ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱡᱚᱛᱚ ᱜᱮ ᱥᱟᱹᱜᱩᱱ ᱫᱟᱨᱟᱢ᱾ ᱛᱚ ᱤᱧ ᱟᱭᱢᱟ ᱫᱤᱱ ᱠᱷᱚᱡ ᱡᱩᱛᱤᱱ ᱵᱞᱚᱜ ᱴᱩᱨ ᱤᱭᱩᱴᱩᱵᱽ ᱤᱧ ᱫᱚᱦᱚ ᱠᱟᱜᱼᱟ, ᱟᱫᱚ ᱵᱟᱹᱧ ᱤᱫᱤ ᱫᱟᱲᱮ ᱠᱟᱜ, ᱢᱟᱱᱮ ᱥᱟᱺᱜᱤᱧ ᱥᱮᱫ ᱵᱟᱹᱧ ᱧᱮᱞ ᱦᱚᱪᱚ ᱫᱟᱲᱮ ᱠᱟᱜ ᱯᱮᱭᱟ᱾ ᱟᱹᱰᱤ ᱠᱚᱥᱴᱚ, ᱢᱟᱱᱮ ᱟᱹᱰᱤ ᱮᱫᱽᱨᱮ ᱯᱮ ᱟᱹᱭᱠᱟᱹᱣ ᱠᱟᱜ ᱥᱮ ᱪᱮᱫ, ᱡᱟᱦᱟᱱᱟᱜ ᱦᱟᱱᱟ ᱱᱤᱭᱟᱹ ᱧᱮᱞ ᱦᱚᱪᱚ ᱠᱟᱜ ᱯᱮᱭᱟ᱾ ᱛᱚ ᱛᱤᱦᱤᱧ ᱠᱷᱚᱡ ᱪᱮᱥᱴᱟ ᱠᱟᱜ ᱟᱹᱧ ᱡᱮ ᱵᱞᱚᱜ ᱴᱩᱨ ᱤᱧ ᱫᱟᱬᱟᱱᱟ᱾ ᱟᱫᱚ ᱱᱩᱠᱩ ᱤᱧ ᱵᱷᱟᱭ ᱵᱳᱱ ᱦᱚᱴᱚᱜ ᱮ ᱜᱮᱫᱮᱧ ᱠᱟᱱᱟ᱾ ᱢᱟᱱᱫᱟᱨ ᱵᱩᱨᱩᱧ ᱪᱟᱞᱟᱜ ᱠᱟᱱᱟ᱾ ᱯᱷᱟᱭᱱᱟᱞᱤ ᱱᱤᱛᱚᱜ ᱨᱚᱲ ᱛᱟᱞᱟᱝ ᱢᱮ, ᱚᱠᱟ ᱵᱩᱨᱩ ᱢᱚᱦᱰᱟᱜ ᱠᱟᱱᱟ? ᱦᱚᱲ ᱛᱮ᱾ ᱯᱷᱟᱭᱱᱟᱞᱤ ᱜᱟᱭᱤᱥ, ᱱᱤᱛᱚᱜ ᱞᱮ ᱩᱰᱩᱝ ᱱᱟ᱾ ᱱᱚᱜᱼᱚᱭ ᱞᱮ ᱚᱲᱟᱜ ᱠᱷᱚᱡ ᱞᱮ ᱩᱰᱩᱝ ᱱᱟ᱾ ᱱᱩᱭ ᱢᱤᱫᱴᱮᱡ ᱜᱤᱫᱽᱨᱟᱹ ᱞᱮ ᱧᱟᱯᱟᱢ ᱠᱮᱫᱮᱭᱟ᱾ ᱫᱟᱫᱩ, ᱪᱮᱫ ᱞᱟᱹᱜᱤᱫ, ᱪᱮᱫ ᱞᱟᱹᱜᱤᱫ? ᱟᱞᱮ ᱨᱮᱱ ᱫᱟᱫᱩ᱾ ᱪᱟᱞᱟᱜ ᱚᱲᱟᱜ, ᱚᱲᱟᱜ ᱪᱟᱞᱟᱜ, ᱚᱲᱟᱜ ᱥᱮᱫ᱾ ᱚᱲᱟᱜ ᱥᱮᱫ, ᱵᱟᱭ ᱵᱟᱭ᱾ ᱫᱟᱫᱩ᱾ ᱫᱟᱫᱩ ᱠᱟᱱᱟᱭ᱾ ᱵᱟᱭ ᱵᱟᱭ᱾ ᱛᱚ ᱴᱷᱤᱠ ᱜᱮᱭᱟ, ᱪᱚᱞᱚ ᱢᱚᱦᱰᱟ ᱞᱮᱱ ᱜᱮ᱾ ᱣᱟᱣ, ᱯᱷᱟᱭᱱᱟᱞᱤ ᱜᱟᱛᱮ ᱠᱚ, ᱜᱟᱹᱰᱤ ᱥᱮᱴᱮᱨ ᱮᱱᱟ᱾ ᱱᱤᱛᱚᱜ ᱞᱮ ᱢᱚᱦᱰᱟᱜᱼᱟ ᱥᱠᱚᱨᱯᱤᱭᱳ ᱜᱟᱹᱰᱤ ᱛᱮ᱾ ᱟᱫᱚ ᱴᱷᱤᱠ ᱜᱮᱭᱟ, ᱪᱟᱞᱟᱣ ᱥᱮᱱ ᱠᱟᱛᱮ ᱦᱟᱸᱜ ᱧᱮᱞ ᱦᱚᱪᱚ ᱯᱮᱭᱟ, ᱴᱷᱤᱠ ᱜᱮᱭᱟ? ᱱᱤᱛᱚᱜ ᱫᱚ ᱱᱚᱜᱼᱚᱭ ᱢᱤᱫᱴᱟᱝ ᱥᱤᱴ ᱠᱚ᱾ ᱟᱪᱪᱷᱟ, ᱴᱷᱤᱠ, ᱱᱤᱭᱟᱹ ᱵᱟᱨ ᱫᱚ ᱟᱞᱚᱢ ᱪᱟᱞᱟᱜᱼᱟ, ᱦᱮᱸ? ᱯᱚᱨᱮ ᱵᱟᱨ ᱦᱟᱸᱜ ᱤᱫᱤ ᱢᱮ, ᱦᱮᱸ? ᱴᱷᱤᱠ ᱜᱮᱭᱟ, ᱟᱭᱢᱟ ᱦᱚᱲ ᱯᱟᱞᱮ ᱢᱤᱫ ᱫᱷᱟᱣ ᱜᱟᱹᱰᱤ ᱵᱟᱝ ᱦᱮᱡ ᱠᱟᱱᱟ, ᱛᱚ ᱤᱧ ᱫᱟᱧ ᱵᱟᱹᱜᱤ ᱦᱚᱴᱚᱣᱟᱭ ᱠᱟᱱᱟ ᱱᱚᱣᱟ ᱜᱟᱹᱰᱤ ᱛᱮ᱾ ᱛᱚ ᱴᱷᱤᱠ ᱜᱮᱭᱟ, ᱛᱚ ᱪᱚᱞᱚ ᱢᱚᱦᱰᱟ ᱞᱮᱱ ᱜᱮ᱾ ᱦᱮᱸ, ᱵᱟᱭ ᱵᱟᱭ᱾ ᱵᱟᱹᱜᱤ ᱦᱚᱴᱚᱣᱟᱜ ᱢᱮ᱾ ᱯᱷᱟᱭᱱᱟᱞᱤ ᱢᱚᱦᱰᱟᱭ ᱱᱟᱞᱮ᱾ ᱯᱷᱮᱢᱮᱞᱤ ᱥᱩᱫᱷᱟᱹ ᱜᱚᱜᱚ ᱵᱟᱵᱟ ᱢᱟᱱᱫᱟᱨ ᱵᱩᱨᱩ᱾ ᱴᱷᱤᱠ ᱜᱮᱭᱟ, ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱦᱟᱸᱜ ᱧᱮᱞ ᱛᱟᱵᱚᱱ ᱯᱮ᱾ ᱤᱧ ᱚᱸᱰᱮᱱᱟᱜ ᱡᱟᱭᱜᱟ ᱞᱟᱹᱭ ᱛᱮᱜᱮᱧ ᱟᱸᱡᱚᱢ ᱠᱟᱜᱼᱟ, ᱢᱚᱡᱽ ᱛᱮ ᱦᱟᱸᱜ ᱰᱤᱴᱮᱞᱥ ᱤᱧ ᱟᱸᱡᱚᱢᱟ᱾ ᱟᱨ ᱡᱟᱦᱟᱸᱭ ᱤᱭᱟᱹ ᱦᱚᱲ, ᱟᱫᱟᱨᱥ ᱦᱚᱲ ᱫᱚ ᱵᱟᱹᱱᱩᱜ ᱠᱚᱣᱟ ᱟᱞᱮ ᱨᱮᱱ ᱫᱚ᱾ ᱛᱚ ᱴᱷᱤᱠ ᱜᱮᱭᱟ, ᱪᱟᱞᱟᱜ ᱢᱚᱰᱟ ᱞᱮᱱ ᱜᱮ, ᱪᱟᱞᱟᱜ ᱟᱨ ᱪᱟᱨᱡᱽ ᱵᱟᱹᱧ ᱢᱚᱡᱽ ᱛᱮ᱾ ᱛᱚ ᱯᱷᱟᱭᱱᱟᱞᱤ ᱜᱟᱛᱮ ᱠᱚ, ᱯᱷᱟᱭᱱᱟᱞᱤ ᱜᱟᱛᱮ ᱠᱚ, ᱥᱮᱴᱮᱨ ᱟᱠᱟᱱᱟᱞᱮ ᱱᱤᱛᱚᱜ ᱱᱚᱜᱼᱚᱭ ᱯᱩᱨᱱᱤᱭᱟ ᱰᱤᱥᱴᱨᱤᱠᱴ᱾ ᱟᱫᱚ ᱛᱤᱱ ᱜᱷᱟᱹᱲᱤᱡ ᱟᱞᱮ ᱛᱤᱭᱟᱹᱜ ᱠᱟᱛᱮ ᱵᱟᱝ ᱴᱟᱭᱤᱢ ᱦᱩᱭᱩᱜ ᱠᱟᱱ, ᱛᱚ ᱧᱮᱞ ᱠᱟᱜ ᱞᱮᱜᱮ ᱟᱨᱤᱧ ᱞᱟᱹᱭ ᱟᱯᱮ ᱠᱟᱱᱟ᱾ 1ᱴᱟ ᱜᱟᱱ ᱵᱟᱡᱟᱜ ᱠᱟᱱᱟ, ᱜᱟᱹᱰᱤ ᱫᱚ ᱦᱟᱱᱮ ᱦᱟᱱᱛᱮ ᱨᱮ᱾ ᱛᱚ ᱴᱷᱤᱠ ᱜᱮᱭᱟ, ᱟᱨᱚ ᱞᱟᱦᱟ ᱥᱮᱫ ᱴᱳᱴᱳ ᱛᱮᱞᱮ ᱪᱟᱞᱟᱜ ᱠᱟᱱᱟ ᱦᱟᱸᱜ, ᱫᱮᱞᱟ ᱧᱮᱞ ᱪᱮᱫ ᱠᱚ ᱥᱤᱴ ᱨᱮᱧ ᱫᱩᱲᱩᱵ ᱠᱟᱱᱟ᱾ ᱴᱷᱤᱠ ᱜᱮᱭᱟ, ᱵᱟᱦᱨᱮ ᱥᱮᱫ ᱩᱰᱩᱠ ᱮᱱᱟ᱾ ᱱᱚᱛᱮ ᱫᱚ ᱠᱟᱰᱟ ᱠᱚ ᱜᱩᱯᱤᱭᱮᱫ ᱠᱚᱣᱟ᱾ ᱟᱵᱚ ᱥᱮᱭᱟᱜ ᱚᱱᱟ ᱫᱚ, ᱚᱱᱟ ᱡᱩᱜᱽ ᱫᱚ ᱪᱟᱵᱟᱣ ᱠᱟᱱᱟ᱾ ᱦᱮᱸ, ᱧᱮᱞ᱾ ᱦᱟᱯᱮ, ᱠᱟᱰᱟᱧ ᱠᱮᱢᱮᱨᱟ ᱤᱫᱤ ᱠᱚᱣᱟ᱾ ᱠᱟᱰᱟ᱾ ᱦᱮᱸ᱾ ᱵᱤᱛᱠᱤᱞ ᱠᱟᱱᱟ ᱠᱚ᱾ ᱮᱠᱮᱱ ᱵᱤᱛᱠᱤᱞ, ᱛᱚᱣᱟ ᱵᱤᱛᱠᱤᱞ ᱠᱟᱱᱟ ᱠᱚ᱾ ᱟᱹᱰᱤ ᱫᱤᱱ ᱵᱟᱫ ᱠᱟᱰᱟ ᱜᱩᱯᱤᱧ ᱧᱮᱞ ᱠᱮᱫ ᱠᱚᱣᱟ, ᱚᱸᱰᱮᱧ ᱧᱮᱞ ᱦᱚᱪᱚ ᱠᱮᱫ ᱠᱚᱣᱟ᱾ ᱟᱞᱮ ᱥᱮᱫ ᱨᱮᱫᱚ ᱚᱱᱟ ᱫᱚ ᱟᱫ ᱟᱠᱟᱱᱟ ᱱᱮᱛᱟᱨ᱾ ᱢᱮᱱᱟᱜ ᱜᱮᱭᱟ ᱱᱚᱣᱟ ᱠᱚ ᱡᱟᱭᱜᱟ ᱠᱚ ᱜᱚᱴᱟ ᱡᱚᱱᱰᱨᱟ᱾ ᱟᱞᱮ ᱮᱞᱟᱠᱟ ᱨᱮᱫᱚ ᱡᱚᱛᱚ ᱤᱭᱟᱹ ᱵᱟᱹᱱᱩᱜᱼᱟ᱾ ᱛᱚᱞ ᱠᱟᱛᱮ ᱟᱹᱥᱩᱞ ᱠᱚᱣᱟ ᱠᱚ, ᱠᱷᱩᱞᱟᱹ ᱢᱮᱞᱟ᱾ ᱪᱚᱞᱚ, ᱟᱨᱦᱚᱸ ᱞᱟᱦᱟ ᱥᱮᱫ ᱪᱮᱫ ᱠᱚ ᱦᱟᱨᱟᱢ ᱡᱟᱫᱟ ᱜᱟᱹᱰᱤ ᱠᱟᱨᱚᱱ ᱛᱮᱞᱮ ᱛᱟᱭᱱᱚᱢ ᱠᱟᱱᱟ᱾ ᱱᱟᱢᱵᱟᱨ ᱧᱮᱞ ᱴᱷᱤᱠ ᱠᱟᱜ ᱯᱮ᱾ ᱦᱮᱸ, ᱢᱚᱡᱽ ᱜᱮᱞᱮ ᱩᱫᱩᱜ ᱯᱮ ᱠᱟᱱᱟ ᱰᱟᱦᱟᱨ ᱱᱚᱜᱼᱚᱭ᱾ ᱟᱨ ᱡᱟᱢ, ᱛᱤᱱᱟᱹᱜ ᱢᱚᱡᱽ ᱛᱮᱦᱮᱧ ᱡᱤᱱᱤᱥ ᱤᱧ ᱩᱫᱩᱜ ᱯᱮ ᱜᱮᱭᱟ, ᱦᱟᱭ ᱨᱮ ᱵᱟᱝ᱾ ᱚᱱᱟ ᱰᱨᱟᱭᱵᱷᱟᱨ ᱱᱟᱢᱵᱟᱨ ᱧᱮᱞ ᱴᱷᱤᱠ ᱠᱟᱜ ᱯᱮ, ᱱᱩᱭ ᱦᱟᱨᱟᱢ ᱡᱟᱫᱟ ᱵᱚᱞᱮ ᱰᱨᱟᱭᱵᱷᱟᱨ ᱠᱟᱨᱚᱱ ᱛᱮ ᱟᱞᱮ ᱫᱚ ᱱᱚᱰᱮ ᱞᱮ ᱟᱴᱠᱟᱣ ᱮᱱᱟ᱾ ᱦᱮᱸ, ᱵᱚᱠᱟ ᱜᱮᱭᱟ ᱜᱚ᱾ ᱵᱟᱭ ᱢᱮᱱᱫᱟ ᱵᱚᱞᱮ ᱤᱧ ᱫᱚ ᱛᱟᱭᱱᱚᱢᱚᱜᱼᱟ᱾ ᱫᱤᱥᱚᱢ ᱵᱟᱸᱠᱟ ᱡᱮᱞᱟ᱾ ᱵᱟᱸᱠᱟ ᱡᱮᱞᱟ, ᱱᱩᱭ ᱰᱨᱟᱭᱵᱷᱟᱨ ᱦᱚᱸ ᱵᱚᱠᱟ ᱜᱮ᱾ ᱵᱟᱸᱠᱟ ᱡᱮᱞᱟ, ᱵᱟᱸᱠᱟ ᱡᱮᱞᱟ ᱢᱟᱢᱤ᱾ ᱵᱟᱸᱠᱟ ᱡᱮᱞᱟ, ᱦᱟᱱᱮ ᱪᱮᱫ ᱠᱚ ᱞᱟᱜᱟᱣᱟ? ᱠᱤᱥᱟᱹᱨᱤ ᱢᱟᱹᱥᱨᱤ᱾ ᱟᱹᱰᱤ ᱰᱟᱦᱟᱨ ᱡᱟᱢ ᱫᱳᱥᱛᱳ, ᱪᱮᱫ ᱤᱧ ᱞᱟᱹᱭ ᱯᱮᱭᱟ, ᱚᱱᱟ ᱠᱟᱨᱚᱱ ᱛᱮ ᱢᱟᱱᱮ ᱯᱟᱥᱮᱡ ᱥᱤᱱ ᱵᱟᱹᱧ ᱫᱚᱦᱚᱭ ᱯᱮ ᱛᱤᱦᱤᱧ ᱫᱚ, ᱜᱟᱯᱟ ᱥᱮᱫ ᱜᱮ᱾ ᱴᱷᱤᱠ ᱜᱮᱭᱟ, ᱢᱚᱸᱰᱷᱟ ᱞᱮᱱ ᱜᱮᱞᱮ, ᱪᱟᱞ ᱪᱤᱠᱟᱹ ᱦᱩᱭᱩᱜᱼᱟ᱾ ᱛᱤᱱᱟᱹᱜ ᱥᱩᱨ ᱨᱮ, ᱤᱧ ᱤᱱᱟᱹᱜ ᱜᱟᱱ ᱞᱟᱹᱜᱤᱫ ᱞᱮ ᱟᱴᱠᱟᱣ ᱠᱟᱱᱟ, ᱛᱤᱱᱟᱹᱜ ᱠᱤᱞᱳᱢᱤᱴᱟᱨ ᱢᱮᱱᱟᱜᱼᱟ ᱱᱤᱛᱚᱜ ᱱᱚᱰᱮ ᱠᱷᱚᱱ? ᱦᱟᱱᱮ ᱦᱟᱸᱰᱮ ᱢᱟᱱᱫᱟᱨ ᱦᱤᱞ᱾ ᱵᱟᱠᱷᱟᱡ ᱞᱮ ᱛᱤᱭᱳᱜ ᱜᱮᱭᱟ, ᱦᱩᱸ, ᱦᱟᱨᱟᱢ ᱡᱟᱫᱟ ᱤᱭᱟᱹ ᱠᱟᱱᱟ᱾ ᱧᱮᱞ ᱦᱚᱪᱚ ᱯᱮᱭᱟ᱾ ᱪᱚᱞᱚ ᱥᱮᱴᱮᱨ ᱴᱷᱤᱠ ᱠᱟᱛᱮ ᱛᱤᱭᱳᱜ ᱠᱮᱫᱟᱞᱮ ᱯᱷᱟᱭᱱᱟᱞᱤ, ᱟᱨ 5 ᱠᱤᱞᱳᱢᱤᱴᱟᱨ᱾ ᱱᱤᱛᱚᱜ ᱠᱷᱟᱹᱞᱤ ᱦᱟᱣᱟ ᱟᱹᱪᱩᱨ, ᱦᱟᱣᱟ ᱜᱟᱹᱰᱤ᱾ ᱦᱟᱱᱮ ᱛᱮᱞᱮ ᱪᱟᱞᱟᱜᱼᱟ᱾ ᱟᱹᱭᱩᱵ ᱱᱟ ᱠᱷᱟᱡ ᱫᱚ ᱧᱮᱞ ᱦᱚᱪᱚ ᱯᱮ ᱟᱹᱰᱤ ᱛᱟᱜᱽᱲᱟ᱾ ᱟᱨ ᱦᱟᱣᱟ ᱟᱹᱪᱩᱨ᱾ ᱛᱚ ᱴᱷᱤᱠ ᱜᱮᱭᱟ, ᱦᱟᱣᱟ ᱵᱟᱲᱟ ᱠᱷᱟᱱ ᱜᱮ ᱩᱥᱠᱮ ᱵᱟᱫ ᱪᱟᱞᱟᱜ ᱦᱩᱭᱩᱜᱼᱟ ᱢᱟᱱᱫᱟᱨ ᱵᱩᱨᱩ᱾ ᱧᱮᱞ ᱢᱟᱱᱫᱟᱨ ᱵᱩᱨᱩ ᱪᱟᱞᱟᱜ ᱦᱚᱲ᱾ ᱥᱟᱦᱟᱱ ᱠᱚ ᱛᱟᱠᱚ᱾ ᱦᱤᱡᱩᱜ ᱯᱮ, ᱦᱤᱡᱩᱜ ᱯᱮ ᱢᱟᱱᱫᱟᱨ ᱵᱩᱨᱩ᱾ ᱚᱸᱰᱮ ᱢᱤᱫᱴᱮᱱ ᱯᱟᱨᱠ ᱢᱮᱱᱟᱜᱼᱟ᱾ ᱦᱟᱱᱮ ᱪᱮᱛᱟᱱ ᱨᱮ ᱢᱟᱱᱫᱟᱨ ᱵᱩᱨᱩ ᱧᱮᱞᱚᱜ ᱠᱟᱱ ᱜᱮᱭᱟ᱾ ᱥᱮᱴᱮᱨ ᱱᱟᱹᱧ, ᱱᱩᱠᱩ ᱵᱟᱵᱟ ᱛᱟᱠᱚ ᱠᱚ ᱧᱮᱞ ᱧᱟᱢᱮᱫ ᱠᱚᱣᱟ ᱱᱚᱜᱼᱚᱭ᱾ ᱵᱟᱯ ᱨᱮ, ᱥᱟᱺᱜᱤᱧ ᱦᱚᱲ᱾ ᱚᱸᱰᱮ ᱜᱟᱹᱰᱤ ᱠᱚ ᱫᱚᱦᱚ ᱠᱟᱜ ᱠᱟᱱᱟ᱾ ᱛᱚ ᱯᱷᱟᱭᱱᱟᱞᱤ ᱜᱟᱛᱮ ᱠᱚ, ᱢᱟᱱᱫᱟᱨ ᱵᱩᱨᱩ ᱥᱮᱴᱮᱨᱮᱱᱟ᱾ ᱟᱫᱚ ᱦᱟᱱᱮ ᱦᱟᱱᱛᱮ ᱪᱟᱞᱟᱜ ᱦᱩᱭᱩᱜᱼᱟ᱾ ᱟᱫᱚ ᱧᱤᱫᱟᱹ ᱧᱩᱛ ᱜᱮᱭᱟ ᱵᱩᱨᱩ ᱫᱚ ᱦᱟᱸᱜ, ᱪᱮᱛᱟᱱ ᱨᱮ ᱧᱮᱞᱚᱜ ᱠᱟᱱᱟ ᱥᱤᱲᱤ᱾ ᱴᱷᱤᱠ ᱜᱮᱭᱟ, ᱥᱮᱱᱚᱜ ᱟᱹᱧ ᱦᱟᱸᱜ ᱚᱱᱛᱮ ᱦᱟᱸᱜ ᱧᱮᱞ ᱦᱚᱪᱚ ᱯᱮᱭᱟ, ᱴᱷᱤᱠ ᱜᱮᱭᱟ᱾ ᱧᱤᱫᱟᱹᱭᱮᱱᱟ ᱟᱹᱰᱤ ᱞᱚᱥ᱾ ᱪᱮᱫ ᱡᱷᱟᱠᱟᱥ ᱞᱟᱭᱤᱴ ᱧᱮᱞᱚᱜ ᱠᱟᱱᱟ ᱵᱚᱭᱦᱟ, ᱟᱨ ᱪᱮᱫ ᱤᱧ ᱞᱟᱹᱭ ᱯᱮᱭᱟ, ᱜᱚᱡᱚᱵ, ᱜᱚᱡᱚᱵ, ᱜᱚᱡᱚᱵ᱾ ᱱᱚᱜᱼᱚᱭ ᱚᱱᱟ ᱜᱮᱴ ᱠᱟᱱᱟ, ᱚᱱᱟ ᱫᱚ ᱫᱟᱜ ᱛᱟᱞᱟ ᱨᱮ ᱢᱮᱱᱟᱜᱼᱟ, ᱵᱩᱡᱷᱟᱹᱣ? ᱮᱠᱫᱚᱢ ᱟᱹᱰᱤ ᱥᱯᱚᱥᱴ, ᱛᱤᱱᱟᱹᱜ ᱦᱤᱨᱳ᱾ ᱢᱟᱱᱫᱟᱨ ᱵᱩᱨᱩ ᱤᱧ ᱫᱚ ᱤᱭᱩᱴᱩᱵᱽ ᱠᱚᱨᱮ ᱜᱮ ᱡᱟᱦᱟᱱᱟᱜ ᱤᱭᱟᱹ ᱠᱚᱨᱮ ᱧᱮᱞ ᱠᱟᱜ, ᱢᱟᱱᱮ ᱞᱟᱭᱤᱵᱷ ᱨᱮ ᱯᱟᱥᱮᱡ ᱱᱤᱛᱚᱜ ᱯᱷᱟᱥᱴ ᱴᱟᱭᱤᱢ ᱤᱧ ᱧᱮᱞ ᱮᱫᱟ, ᱵᱩᱡᱷᱟᱹᱣ? ᱟᱸᱡᱚᱢ? ᱞᱟᱭᱤᱵᱷ ᱨᱮ ᱯᱷᱟᱥᱴ ᱴᱟᱭᱤᱢ ᱤᱧ ᱧᱮᱞ ᱮᱫᱟ᱾ ᱟᱫᱚ ᱛᱤᱱᱟᱹᱜ ᱜᱟᱡᱟᱵ ᱧᱮᱞᱚᱜ ᱠᱟᱱᱟ, ᱟᱨ ᱟᱞᱮ ᱫᱚ ᱚᱲᱮᱡ ᱥᱟᱨ, ᱚᱲᱮᱡ ᱥᱟᱨ᱾ ᱵᱷᱤᱛᱤᱨ ᱨᱮ ᱚᱱᱟ ᱫᱚ ᱵᱟᱠᱚ ᱵᱚᱞᱚ ᱦᱚᱪᱚᱣᱟᱜᱼᱟ, ᱪᱟᱯᱯᱚᱞ ᱦᱚᱨᱚᱜ ᱪᱷᱟᱲᱟ ᱫᱚ᱾ ᱚᱱᱟ ᱫᱚ ᱯᱮ ᱢᱤᱫ ᱵᱟᱨ ᱨᱤᱞ ᱛᱮᱭᱟᱨ ᱥᱟᱱᱟᱭᱮᱫ ᱞᱤᱧᱟ, ᱦᱤᱨᱳ ᱧᱮᱞᱚᱜ ᱠᱟᱱᱟ᱾ ᱣᱟᱣ᱾ ᱛᱚ, thank you, thank you, thank you, 30K follower ᱠᱷᱩᱞᱟᱹᱣ ᱞᱟᱹᱜᱤᱫ thank you, thank you, thank you. ᱟᱹᱰᱤ ᱞᱟᱭᱤᱴ, ᱟᱹᱰᱤ ᱦᱤᱨᱳ ᱧᱮᱞᱚᱜ ᱠᱟᱱᱟ, ᱦᱮᱸ᱾ ᱟᱨ ᱥᱮᱛᱟᱜ ᱦᱟᱸᱜ ᱯᱩᱡᱟᱹᱧ ᱦᱤᱡᱩᱜ ᱠᱷᱟᱡ ᱦᱟᱸᱜ, ᱯᱩᱡᱟᱹ ᱦᱟᱸᱜ ᱦᱤᱡᱩᱜᱼᱟ ᱛᱚᱠᱷᱚᱱ ᱦᱟᱸᱜ, ᱦᱮᱸ, ᱛᱚᱠᱷᱚᱱ ᱦᱟᱸᱜ ᱰᱨᱮᱥ ᱤᱭᱟᱹ ᱠᱟᱛᱮ ᱦᱤᱡᱩᱜᱼᱟ, ᱤᱧ ᱫᱚ ᱵᱟᱠᱚ ᱵᱚᱞᱚ ᱦᱚᱪᱚᱣᱟᱜᱼᱟ᱾ ᱢᱤᱫ ᱵᱟᱨ ᱪᱷᱚᱵᱤᱧ ᱠᱞᱤᱠ ᱵᱟᱲᱟ ᱠᱟᱜ ᱜᱮ, ᱴᱷᱤᱠ ᱜᱮᱭᱟ? ᱯᱷᱟᱭᱱᱟᱞᱤ ᱱᱤᱛᱚᱜ ᱢᱟᱱᱫᱟᱨ ᱵᱩᱨᱩ ᱟᱨᱠᱤ ᱤᱭᱟᱹ ᱨᱮ, ᱥᱤᱲᱤ ᱨᱮ ᱦᱟᱸᱜ ᱫᱮᱡᱚᱜ ᱠᱟᱱᱟ, ᱴᱷᱤᱠ ᱜᱮᱭᱟ? ᱟᱫᱚ ᱛᱤᱱᱟᱹᱜ ᱩᱥᱩᱞᱟ ᱠᱚ ᱞᱟᱹᱭᱟ, ᱟᱹᱰᱤ ᱩᱥᱩᱞ᱾ ᱟᱫᱚ ᱜᱟᱯᱟ ᱛᱮᱫᱚ ᱯᱩᱡᱟᱹᱭ ᱦᱟᱸᱜ ᱤᱧ ᱫᱮᱡᱚᱜᱼᱟ, ᱟᱨ ᱱᱤᱛᱚᱜ ᱫᱚᱧ ᱫᱮᱡᱚᱜ ᱠᱟᱱᱟ ᱮᱢᱱᱤ ᱟᱯᱮ ᱠᱚ ᱧᱮᱞ ᱞᱟᱹᱜᱤᱫ ᱛᱮ᱾ ᱛᱤᱱᱟᱹᱜ ᱠᱨᱟᱣᱩᱰ ᱥᱟᱰᱮ ᱠᱟᱱᱟ, ᱠᱚᱯᱤᱨᱟᱭᱤᱴ᱾ ᱟᱨ ᱱᱚᱜᱼᱚᱭ ᱚᱠᱚᱭ ᱠᱚᱫᱚ ᱯᱩᱡᱟᱹ ᱵᱮᱣᱦᱟᱨ ᱠᱟᱛᱮ ᱠᱚ ᱯᱷᱮᱰᱚᱜ ᱠᱟᱱᱟ ᱱᱚᱜᱼᱚᱭ ᱪᱮᱛᱟᱱ ᱛᱮ᱾ ᱟᱨ ᱟᱵᱚ ᱥᱟᱱᱛᱟᱞ ᱥᱚᱢᱟᱡᱽ ᱨᱮᱭᱟᱜ ᱟᱭᱢᱟ ᱫᱷᱚᱨᱚᱢ ᱠᱚᱦᱚᱸ ᱠᱚ ᱪᱮᱧᱡᱽ ᱫᱟ, ᱠᱤᱱᱛᱩ ᱱᱚᱜᱼᱚᱭ ᱟᱵᱚᱣᱟᱜ ᱱᱤᱛᱚᱜ ᱱᱚᱰᱮ ᱪᱮᱫ ᱠᱚ ᱢᱮᱛᱟᱜ ᱠᱟᱱ ᱢᱟᱨᱟᱝ ᱵᱩᱨᱩ, ᱟᱵᱚᱨᱮᱱ ᱢᱟᱱᱫᱟᱨ ᱵᱩᱨᱩ ᱵᱟᱵᱟ ᱢᱮᱱᱟᱭ ᱜᱮᱭᱟ᱾ ᱟᱫᱚ ᱵᱳᱭ ᱠᱚᱨᱮ ᱜᱚᱜᱚ ᱵᱟᱵᱟ ᱠᱤᱥᱟᱹ ᱠᱩᱫᱩᱢ ᱨᱮᱜᱮᱧ ᱟᱸᱡᱚᱢ ᱟᱠᱟᱫᱼᱟ, ᱞᱟᱭᱤᱯᱷ ᱨᱮ ᱯᱷᱟᱥᱴ ᱴᱟᱭᱤᱢ ᱤᱧ ᱦᱤᱡᱩᱜ ᱠᱟᱱᱟ᱾ ᱟᱫᱚ ᱦᱚᱲ ᱠᱚᱴᱷᱮᱱ ᱦᱟᱸᱜ ᱤᱧ ᱠᱩᱞᱤ ᱠᱚᱣᱟ, ᱦᱮᱸ᱾ ᱛᱚ ᱴᱷᱤᱠ ᱜᱮᱭᱟ, ᱟᱜᱮ ᱟᱯᱮ ᱧᱮᱞ ᱦᱚᱪᱚ ᱠᱚᱯᱮ ᱞᱟᱹᱜᱤᱫ, ᱤᱥᱠᱮ ᱵᱟᱫ ᱦᱚᱲ ᱠᱚ ᱦᱟᱸᱜ ᱤᱧ ᱠᱩᱞᱤ ᱠᱚᱣᱟ, ᱴᱷᱤᱠ ᱜᱮᱭᱟ? ᱪᱟᱞᱟᱜ ᱪᱟᱞᱟᱜ ᱛᱩᱞᱩᱡ ᱚᱱᱟ ᱠᱤᱥᱟᱹᱧ ᱞᱟᱹᱭ ᱟᱯᱮ ᱞᱟᱹᱜᱤᱫ, ᱤᱧ ᱪᱮᱫ ᱞᱮᱠᱟ ᱜᱚ ᱵᱟᱵᱟ ᱴᱷᱮᱡ ᱟᱸᱡᱚᱢ ᱠᱟᱜᱼᱟ, ᱛᱤᱱᱟᱹᱜ ᱜᱟᱱ ᱥᱟᱹᱨᱤᱭᱟ ᱥᱮ ᱱᱟᱥᱮᱭᱟ᱾ ᱱᱚᱣᱟ ᱢᱟᱱᱫᱟᱨ ᱵᱩᱨᱩ ᱪᱮᱫ ᱞᱮᱠᱟᱛᱮ ᱛᱮᱭᱟᱨ ᱟᱠᱟᱱᱟ, ᱱᱚᱣᱟ ᱨᱮᱭᱟᱜ ᱤᱛᱤᱦᱟᱥ ᱤᱧ ᱞᱟᱹᱭ ᱠᱮᱫ ᱜᱮ ᱛᱷᱚᱲᱟ ᱜᱟᱱ, ᱦᱮᱸ᱾ ᱛᱚ ᱱᱚᱣᱟ ᱢᱟᱱᱫᱟᱨ ᱵᱩᱨᱩ ᱢᱤᱫᱴᱮᱱ, ᱱᱚᱣᱟ ᱵᱟᱨᱭᱟ ᱵᱞᱚᱜ ᱤᱧ ᱛᱮᱭᱟᱨᱟ, ᱛᱮᱦᱮᱧᱟᱜ ᱱᱮᱠᱥᱴ ᱰᱮ, ᱦᱮᱸ, ᱡᱩᱫᱟᱹ ᱜᱮ, ᱟᱯᱮ ᱠᱚ ᱞᱟᱹᱜᱤᱫ ᱛᱮ ᱥᱯᱮᱥᱟᱞ᱾ ᱛᱚ ᱢᱟᱱᱫᱟᱨ ᱵᱩᱨᱩ ᱪᱮᱫ ᱞᱮᱠᱟᱛᱮ ᱵᱮᱱᱟᱣ ᱮᱱᱟ, ᱱᱚᱣᱟ ᱫᱚ ᱠᱟᱨᱟᱢ ᱵᱤᱱᱛᱤ ᱡᱟᱦᱟᱸᱭ ᱯᱮ ᱟᱸᱡᱚᱢ ᱠᱟᱜ ᱠᱷᱟᱡ ᱢᱚᱡᱽ ᱛᱮᱯᱮ ᱞᱟᱹᱭ ᱫᱟᱲᱮᱭᱟᱜᱼᱟ᱾ ᱛᱚ ᱠᱤᱥᱟᱹ ᱫᱚ ᱱᱚᱝᱠᱟ ᱦᱩᱭᱱᱟ, ᱩᱱᱤ ᱵᱟᱥᱩᱠᱤᱱᱟᱛᱷ ᱡᱟᱦᱟᱸᱭ ᱵᱤᱧ ᱢᱮᱱᱟᱭ, ᱛᱚ ᱩᱱᱤ ᱱᱚᱣᱟ ᱵᱩᱨᱩ ᱛᱮᱠᱚ ᱛᱚᱞ ᱞᱮᱫᱮᱭᱟ, ᱫᱷᱟᱹᱨᱛᱤᱯᱩᱨᱤ ᱡᱟᱞᱟᱠᱟᱨ ᱛᱟᱦᱮᱸ ᱠᱟᱱᱟ᱾ ᱤᱱᱟᱹ ᱯᱚᱨᱮ ᱱᱚᱰᱮ ᱟᱨᱠᱤ ᱦᱩᱭᱱᱟ ᱤᱭᱟᱹ, ᱚᱱᱟ ᱫᱷᱤᱨᱤ ᱦᱚᱨᱚ ᱠᱚ ᱫᱟᱜ ᱞᱟᱛᱟᱨ ᱠᱚ ᱫᱚᱦᱚ ᱠᱮᱫᱟ, ᱠᱤᱥᱟᱹ ᱠᱚ ᱫᱩᱲᱩᱵ ᱠᱟᱱ ᱡᱚᱢ ᱠᱟᱜ, ᱚᱱᱮ ᱵᱤᱧ ᱠᱚ ᱛᱚᱞ ᱠᱟᱛᱮ ᱠᱮᱫᱟ᱾ ᱚᱸᱰᱮ ᱜᱮ ᱥᱚᱢᱩᱫᱨᱚ ᱢᱟᱱᱛᱷᱟᱱ ᱦᱩᱭ ᱞᱮᱱᱟ᱾ ᱱᱚᱰᱮ ᱠᱷᱚᱡ ᱜᱮ, ᱚᱱᱟ ᱵᱩᱨᱩ ᱠᱷᱚᱡ ᱜᱮ ᱵᱟᱹᱭ ᱵᱟᱹᱭ ᱛᱮ ᱫᱷᱟᱹᱨᱛᱤ ᱦᱟᱱᱛᱮ ᱱᱟᱛᱮ ᱯᱟᱥᱱᱟᱣ ᱠᱟᱱᱟ᱾ ᱤᱱᱟᱹᱜ ᱜᱟᱱ ᱜᱤᱧ ᱵᱟᱰᱟᱭᱟ᱾ ᱛᱚ ᱴᱷᱤᱠ ᱜᱮᱭᱟ, ᱟᱨ ᱡᱟᱦᱟᱸᱭ ᱡᱟᱦᱟᱱᱟᱜ ᱯᱮ ᱵᱟᱰᱟᱭ ᱠᱷᱟᱡ ᱠᱚᱢᱮᱱᱴ ᱟᱯᱮ, ᱴᱷᱤᱠ ᱜᱮᱭᱟ? ᱣᱟᱣ, ᱡᱟ ᱥᱤᱲᱤᱭᱟ, ᱦᱟᱱᱮ ᱛᱩᱨᱩᱭ ᱵᱚᱭᱦᱟ, ᱛᱤᱱᱟᱹᱜ ᱪᱚᱴ ᱪᱩᱲᱟᱹ ᱨᱮ ᱵᱟᱝ᱾ ᱟᱯᱮ ᱞᱟᱹᱜᱤᱫ ᱵᱚᱞᱮᱧ ᱵᱷᱤᱰᱤᱭᱳᱭᱟ, ᱤᱧ ᱢᱟ ᱫᱮᱡᱚᱜ ᱫᱮᱡᱚᱜ ᱛᱮᱜᱮᱧ ᱞᱟᱸᱜᱟᱭᱮᱱᱟ ᱞᱟᱛᱟᱨ ᱨᱮ, ᱵᱩᱨᱩ ᱪᱮᱛᱟᱱ ᱨᱮ᱾ ᱧᱤᱫᱟᱹ ᱨᱮᱜᱮ ᱵᱞᱚᱜ ᱠᱚᱱᱴᱮᱱᱴ ᱤᱧ ᱥᱟᱡᱟᱣ ᱠᱟᱜ ᱠᱟᱱᱟ᱾ ᱯᱟᱥᱮᱡ ᱥᱮᱛᱟᱜ ᱵᱮᱞᱟ ᱦᱩᱭ ᱵᱟᱭ ᱦᱩᱭᱩᱜᱼᱟ, ᱥᱮᱛᱟᱜ ᱨᱮ ᱱᱟᱡᱟᱨᱟ ᱪᱮᱫ ᱞᱮᱠᱟ ᱦᱩᱭ ᱫᱟᱲᱮᱭᱟᱜᱼᱟ᱾ ᱛᱚ ᱞᱟᱸᱜᱟᱭᱮᱱᱟᱹᱧ ᱵᱚᱭᱦᱟ, ᱴᱷᱤᱠ ᱜᱮᱭᱟ, ᱧᱮᱞ ᱦᱚᱪᱚ ᱠᱮᱫ ᱯᱮ, ᱚᱱᱟᱜᱮ ᱢᱟᱨᱟᱝ ᱠᱟᱛᱷᱟ᱾ ᱯᱮ ᱨᱮᱥᱴ ᱤᱧ ᱦᱟᱛᱟᱣ ᱠᱟᱜ ᱞᱮᱜᱮ᱾ ᱛᱚ ᱯᱷᱟᱭᱱᱟᱞᱤ ᱜᱟᱛᱮ ᱠᱚ, ᱵᱞᱚᱜ ᱤᱧ ᱥᱴᱟᱨᱴ᱾ ᱛᱚ ᱱᱚᱜᱼᱚᱭ ᱪᱮᱛᱟᱱ ᱧᱚᱜ ᱤᱧ ᱫᱮᱡ ᱠᱟᱱᱟ, ᱞᱟᱸᱜᱟ ᱧᱚᱜ ᱠᱟᱱᱟ᱾ ᱢᱮᱛᱟ ᱠᱟᱜ ᱠᱚ ᱯᱮᱲᱟ ᱥᱮᱸᱫᱽᱨᱟ, ᱤᱧ ᱫᱚ ᱟᱯᱮ ᱟᱜᱮ ᱧᱮᱞ ᱦᱚᱪᱚᱭᱮᱫ ᱯᱮ ᱵᱩᱡᱷᱟᱹᱣ᱾ ᱱᱚᱜᱼᱚᱭ ᱛᱤᱱᱟᱹᱜ ᱪᱮᱛᱟᱱ, ᱪᱮᱫ ᱠᱚ ᱢᱮᱛᱟ ᱠᱟᱜ ᱢᱚᱱᱫᱟᱨᱢᱩᱱᱤ᱾ ᱵᱷᱩᱞᱩ ᱠᱚ ᱪᱩᱴᱩ ᱡᱩᱞ ᱠᱷᱚᱱ ᱥᱩᱨ ᱩᱛᱟᱹᱨ ᱜᱮᱭᱟ᱾ ᱛᱚ ᱴᱷᱤᱠ ᱜᱮᱭᱟ, ᱟᱨ ᱱᱟᱥᱮᱭᱟᱜ, ᱟᱨ ᱱᱟᱥᱮᱭᱟᱜ᱾ ᱪᱚᱞᱚ, ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ᱾ ᱛᱤᱱᱟᱹᱜ ᱪᱚᱴᱟ ᱵᱟᱹᱵᱩ? ᱛᱤᱱᱟᱹᱜ ᱪᱚᱴᱟᱭᱟ? ᱦᱮᱸ? ᱛᱤᱱᱟᱹᱜ ᱪᱚᱴᱟ? कितना दूर है यार? ᱛᱮᱜᱮ ᱢᱟ ᱟᱹᱰᱤ ᱵᱚᱦᱩᱛ ᱫᱩᱨᱮ ᱞᱟᱹᱭᱮᱫ ᱠᱟᱱ ᱫᱚ᱾ ᱢᱮᱱ ᱠᱮᱢᱮᱨᱟ ᱞᱟᱜᱟᱣ ᱠᱟᱱᱟ᱾ ᱫᱮᱞᱟ᱾ ᱫᱮᱞᱟ, ᱫᱮᱞᱟ, ᱢᱚᱲᱟ ᱞᱮᱱ ᱜᱮ᱾ ᱟᱢ ᱡᱷᱩᱠᱱᱮ ᱣᱟᱞᱟ᱾ ᱟᱨᱦᱚᱸ ᱪᱮᱛᱟᱱ ᱛᱮᱜᱮ᱾ ᱟᱨᱦᱚᱸ ᱪᱮᱛᱟᱱ ᱛᱮᱜᱮ᱾ ᱟᱨᱦᱚᱸ ᱪᱮᱛᱟᱱ ᱛᱮᱜᱮ᱾ ᱫᱮᱡ ᱪᱟᱞᱟᱣ ᱢᱮ᱾ ᱥᱮᱱ ᱦᱮᱡ ᱞᱮᱱ ᱜᱤᱧ᱾ ᱤᱥᱠᱮ ᱵᱟᱫ ᱤᱧᱟᱹᱜ ᱢᱚᱱᱮ ᱨᱮᱭᱟᱜ ᱠᱷᱩᱫ ᱠᱷᱩᱫᱤ ᱢᱮᱴᱟᱜᱼᱟ᱾ ᱦᱮᱸ? ᱢᱟᱱᱫᱟᱨ ᱵᱩᱨᱩ᱾ ᱪᱚᱞᱚ, ᱪᱮᱛᱟᱱ ᱧᱚᱜ ᱨᱤᱧ ᱯᱷᱮᱰ ᱮᱱᱟ᱾ ᱪᱮᱛᱟᱱ ᱱᱚᱰᱮ ᱫᱚ ᱚᱠᱟ ᱞᱮᱠᱟᱛᱮ ᱯᱩᱠᱷᱨᱤ ᱠᱟᱱᱟ, ᱱᱚᱜᱼᱚᱭ ᱫᱟᱜ ᱦᱟᱸᱰᱮ ᱰᱷᱚᱞ ᱠᱚ ᱨᱩᱭᱮᱫᱟ᱾ ᱟᱨ ᱪᱮᱫ ᱠᱚ ᱵᱟᱝ ᱢᱮᱱᱟᱜᱼᱟ, ᱧᱤᱫᱟᱹ ᱤᱠᱷᱟᱹ ᱛᱮ ᱵᱟᱹᱧ ᱧᱮᱞ ᱧᱟᱢ ᱠᱮᱫᱟ᱾ ᱱᱚᱣᱟ ᱨᱮᱠᱚ ᱰᱟᱹᱵᱽᱨᱟᱹᱜ ᱠᱟᱱᱟ᱾ ᱱᱚᱣᱟ ᱜᱮ ᱪᱮᱫ ᱨᱳᱜᱽ ᱢᱩᱠᱛᱚ ᱛᱟᱞᱟᱵ ᱠᱚ ᱢᱮᱛᱟᱜ ᱠᱟᱱᱟ ᱥᱮ ᱪᱮᱫ ᱯᱩᱠᱷᱨᱤ ᱫᱤᱠᱩ ᱛᱮᱫᱚ, ᱟᱨ ᱦᱚᱲ ᱛᱮ ᱚᱱᱠᱟ᱾ ᱟᱨ ᱤᱧ ᱫᱚ ᱟᱞᱚ ᱦᱟᱱᱟ ᱱᱤᱭᱟᱹ ᱟᱞᱚᱯᱮ ᱠᱚᱢᱮᱱᱴᱟ, ᱤᱧ ᱫᱚ ᱤᱛᱤᱦᱟᱥᱤᱠ ᱡᱟᱭᱜᱟ ᱦᱤᱥᱟᱹᱵ ᱛᱮᱧ ᱦᱮᱡ ᱟᱠᱟᱱᱟ᱾ ᱛᱚ ᱴᱷᱤᱠ ᱜᱮᱭᱟ, ᱥᱚᱨᱦᱟᱭ ᱞᱟᱛᱟᱨ ᱱᱟᱛᱮ ᱜᱷᱩᱨᱟᱹᱜ ᱦᱚᱸ ᱯᱷᱟᱥᱴ ᱡᱟᱱᱩᱣᱟᱨᱤ ᱵᱟᱹᱧ ᱥᱮᱱ ᱠᱟᱱᱟ᱾ ᱛᱚ ᱴᱷᱤᱠ ᱜᱮᱭᱟ, ᱫᱮᱞᱟ᱾ ᱟᱹᱰᱤ ᱪᱮᱛᱟᱱ ᱨᱮ, ᱟᱨᱦᱚᱸ ᱟᱹᱰᱤ ᱪᱮᱛᱟᱱ ᱨᱮᱧ ᱫᱮᱡ ᱮᱱᱟ᱾ ᱛᱚ ᱱᱚᱱᱛᱮ ᱢᱤᱫᱴᱟᱝ ᱰᱟᱦᱟᱨ ᱪᱟᱞᱟᱣ ᱮᱱᱟ, ᱦᱟᱱᱮ ᱦᱟᱱᱛᱮ, ᱟᱨ ᱢᱤᱫᱴᱟᱝ ᱱᱚᱱᱛᱮ᱾ ᱛᱚ ᱚᱠᱟᱴᱟᱜ ᱵᱟᱝ ᱤᱧ ᱰᱤᱥᱟᱭᱤᱰ, ᱟᱹᱣᱨᱤᱧ ᱰᱤᱥᱟᱭᱤᱰᱟ᱾ ᱪᱟᱞᱟᱜᱼᱟ, ᱦᱚᱲ ᱠᱚ ᱯᱷᱮᱰᱚᱜ ᱠᱟᱱᱟ᱾ ᱤᱧ ᱢᱟ ᱟᱯᱮ ᱩᱫᱩᱜ ᱞᱟᱹᱜᱤᱫ ᱛᱮ ᱤᱧ ᱫᱚ ᱪᱮᱫ ᱞᱟᱛᱟᱨ ᱠᱷᱚᱱ ᱪᱮᱛᱟᱱᱤᱧ ᱨᱟᱠᱟᱵ ᱠᱟᱱᱟ᱾ ᱛᱚ ᱴᱷᱤᱠ ᱜᱮᱭᱟ, ᱱᱚᱣᱟᱴᱟᱜ ᱰᱟᱦᱟᱨᱤᱧ ᱯᱷᱚᱞᱳ ᱞᱟᱦᱟ ᱠᱟᱜ ᱞᱮᱜᱮ, ᱴᱷᱤᱠ ᱜᱮᱭᱟ? ᱨᱟᱠᱟᱵ ᱞᱮᱱ ᱪᱮᱫ ᱢᱮᱱᱟᱜᱼᱟ ᱪᱮᱛᱟᱱ ᱨᱮ᱾ ᱛᱚ ᱴᱷᱤᱠ ᱜᱮᱭᱟ, ᱢᱚᱲᱟ ᱞᱮᱱ ᱜᱮ, ᱪᱚᱞᱚ᱾ ᱛᱚ ᱯᱷᱟᱭᱱᱟᱞᱤ ᱜᱟᱛᱮ ᱠᱚ, ᱟᱹᱰᱤ ᱠᱚᱥᱴᱚ ᱛᱮᱧ ᱫᱮᱡ ᱥᱮᱴᱮᱨ ᱮᱱᱟ, ᱵᱩᱡᱷᱟᱹᱣ? ᱞᱟᱸᱜᱟ ᱪᱟᱵᱟᱭᱮᱱᱟᱹᱧ᱾ ᱢᱟᱱᱫᱟᱨ ᱵᱩᱨᱩ ᱪᱮᱛᱟᱱ ᱱᱚᱜᱼᱚ ᱱᱚᱸᱰᱮ ᱠᱚ ᱯᱩᱡᱟᱹᱭᱮᱫᱟ᱾ ᱤᱧ ᱫᱚ ᱜᱟᱯᱟ ᱥᱮᱫ ᱦᱤᱡᱩᱜᱼᱟ᱾ ᱛᱚ ᱟᱯᱮ ᱠᱚ ᱧᱮᱞ ᱦᱚᱪᱚ ᱞᱟᱹᱜᱤᱫ ᱛᱮ ᱩᱱᱟᱹᱜ ᱠᱚᱥᱴᱚ ᱥᱟᱦᱟᱣ ᱠᱟᱛᱮ ᱦᱟᱱᱛᱮ ᱫᱚ ᱪᱟᱯᱚᱞ ᱦᱚᱨᱚᱜ ᱠᱟᱛᱮ ᱵᱟᱠᱚ ᱵᱚᱞᱚ ᱦᱚᱪᱚᱜᱼᱟ᱾ ᱛᱚ ᱵᱟᱹᱧ ᱦᱟᱸᱜ ᱱᱚᱰᱮ ᱠᱷᱚᱱ ᱜᱤᱧ ᱨᱩᱣᱟᱹᱲᱟ᱾ ᱱᱚᱜᱼᱚ ᱱᱟ ᱧᱮᱞ ᱦᱚᱪᱚ ᱯᱮ ᱞᱟᱹᱜᱤᱫ ᱛᱮᱜᱮ ᱩᱱᱟᱹᱜ ᱠᱚᱥᱴᱚ ᱫᱚ ᱦᱩᱭ ᱠᱟᱱᱟ᱾ ᱟᱸᱡᱚᱢ? ᱛᱚ ᱴᱷᱤᱠ ᱜᱮᱭᱟ, ᱜᱟᱯᱟ ᱫᱤᱱ ᱵᱮᱞᱟ ᱦᱟᱸᱜ ᱢᱚᱡᱽ ᱛᱮ ᱧᱮᱞ ᱦᱚᱪᱚ ᱯᱮᱭᱟ᱾ ᱤᱱᱠᱟ ᱜᱮ ᱞᱟᱛᱟᱨ ᱥᱮᱫ ᱵᱚᱱ ᱯᱷᱮᱰ ᱞᱮᱜᱮ᱾ ᱛᱤᱱᱟᱹᱜ ᱠᱚᱥᱴᱚ ᱛᱮ ᱫᱟᱜ ᱠᱚ ᱨᱟᱠᱟᱵ ᱮᱫᱟ ᱵᱚᱭᱦᱟ᱾ ᱵᱟᱯᱨᱮ, ᱯᱷᱮᱰᱚᱜ ᱫᱚ ᱟᱨᱟᱢ ᱜᱮ ᱵᱩᱡᱷᱟᱹᱜ ᱠᱟᱱᱟ᱾ ᱛᱤᱱᱟᱹᱜ ᱠᱚ ᱫᱤᱯᱤᱞ ᱠᱚ ᱢᱤᱛᱟᱹᱧ ᱠᱷᱟᱱ ᱫᱚ ᱵᱟᱹᱧ ᱪᱷᱩᱴᱟᱹᱣ ᱠᱚᱜᱼᱟ᱾ ᱩᱱᱤ ᱵᱚᱭᱦᱟ ᱫᱚᱭ ᱫᱟᱹᱲ ᱯᱷᱮᱰ ᱮᱱᱟ᱾ ᱚᱠᱟ ᱨᱮᱱᱮᱢ ᱞᱟᱹᱭ ᱠᱮᱫ ᱵᱟ? ᱜᱳᱰᱰᱟ ᱰᱤᱥᱴᱨᱤᱠᱴ ᱵᱚᱭᱦᱟ, ᱦᱮᱸ? ᱣᱟᱣ, ᱣᱟᱣ᱾ ᱯᱷᱟᱭᱱᱟᱞᱤ ᱵᱚᱭᱦᱟ ᱠᱚ, ᱱᱚᱜᱼᱚᱭ ᱱᱤᱛᱚᱜ ᱤᱧ ᱯᱷᱮᱰᱚᱜ ᱠᱟᱱᱟ᱾ ᱱᱚᱜᱼᱚᱭ ᱧᱮᱞ ᱯᱮ, ᱵᱩᱨᱩ ᱚᱠᱟᱨᱮ ᱢᱮᱱᱟᱜᱼᱟ, ᱦᱟᱱᱮ ᱦᱟᱸᱰᱮ ᱪᱮᱛᱟᱱ ᱨᱮ ᱵᱟᱝ ᱧᱮᱞᱚᱜ ᱠᱟᱱᱟ ᱞᱟᱭᱤᱴ᱾ ᱟᱨ ᱱᱚᱜᱼᱚᱭ ᱦᱟᱱᱛᱮ ᱱᱟᱛᱮ ᱰᱟᱦᱟᱨ ᱠᱷᱟᱱ ᱩᱱᱟᱹᱜ ᱰᱷᱮᱨ ᱫᱚ ᱵᱟᱹᱧ ᱩᱫᱩᱜ ᱫᱟᱲᱮᱭᱟᱜ ᱯᱮᱭᱟ ᱱᱤᱛᱚᱜ ᱫᱚ᱾ ᱛᱚ ᱱᱤᱭᱟᱹ ᱠᱚ ᱟᱯᱟᱛᱚᱛᱚ ᱱᱤᱭᱟᱹ ᱜᱮ ᱧᱮᱞ ᱦᱟᱛᱟᱲ ᱯᱮ ᱵᱚᱭᱦᱟ᱾ ᱟᱨ ᱱᱚᱜᱼᱚᱭ ᱦᱚᱲ ᱠᱚ ᱢᱤᱫ ᱵᱟᱨ ᱠᱚ ᱫᱮᱡᱚᱜ ᱯᱷᱮᱰᱚᱜ ᱠᱟᱱ ᱜᱮᱭᱟ᱾ ᱟᱨ ᱞᱟᱛᱟᱨ ᱥᱮᱫ ᱜᱟᱯᱟ ᱦᱟᱸᱜ ᱧᱮᱞ ᱦᱚᱪᱚ ᱯᱮᱭᱟ, ᱞᱤᱯᱷᱴ ᱠᱚ ᱚᱠᱟ ᱠᱚᱨᱮ ᱠᱚ ᱫᱮᱡᱚᱜ ᱠᱟᱱᱟ ᱵᱟᱠᱚ ᱫᱮᱡᱚᱜ ᱠᱟᱱᱟ, ᱡᱚᱛᱚ ᱦᱟᱸᱜ ᱧᱮᱞ ᱦᱚᱪᱚ ᱯᱮᱭᱟ, ᱴᱷᱤᱠ ᱜᱮᱭᱟ? ᱪᱚᱞᱚ ᱯᱷᱮᱰ ᱞᱮᱱ ᱜᱮ᱾ ᱦᱟᱭ ᱨᱮ, ᱪᱮᱫ ᱢᱚᱡᱽ ᱧᱮᱞᱚᱜ ᱠᱟᱱᱟ᱾ ᱦᱟᱭ ᱨᱮ, ᱡᱤᱲᱤᱵ ᱡᱤᱲᱤᱵ, ᱜᱟᱡᱟᱵ ᱜᱟᱡᱟᱵ, ᱜᱟᱡᱟᱵ ᱧᱮᱞᱚᱜ ᱠᱟᱱᱟ ᱵᱚᱭᱦᱟ, ᱜᱟᱡᱟᱵ᱾ ᱟᱹᱰᱤ ᱛᱟᱜᱲᱟ ᱞᱟᱭᱤᱴ ᱪᱮᱛᱟᱱ ᱠᱷᱚᱱ ᱫᱤᱱ ᱵᱮᱞᱟ ᱦᱟᱸᱜ ᱟᱹᱰᱤ ᱦᱤᱨᱳ ᱧᱮᱞᱚᱜᱼᱟ ᱦᱟᱸᱜ᱾ ᱫᱤᱯᱟᱞᱮ ᱞᱟᱜᱟᱭ᱾ ᱦᱮᱞᱳ᱾ ᱱᱤᱛᱚᱜ ᱥᱮᱭ ᱪᱟᱞᱟᱜ ᱠᱟᱱᱟ᱾ ᱛᱚ ᱯᱷᱟᱭᱱᱟᱞ ᱜᱟᱛᱮ ᱠᱚ ᱜᱚᱴᱟᱧ ᱫᱟᱬᱟ ᱵᱟᱲᱟ ᱠᱮᱫᱟ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱛᱚ ᱜᱟᱯᱟ ᱦᱟᱸᱜ ᱥᱮᱛᱟᱜ ᱫᱤᱱ ᱵᱮᱞᱟ ᱢᱚᱡᱽ ᱛᱮᱜᱮ ᱦᱟᱸᱜ ᱧᱮᱞ ᱦᱚᱪᱚ ᱵᱚᱱᱟ, ᱴᱷᱤᱠ ᱜᱮᱭᱟ? ᱛᱚᱵᱮ ᱡᱚᱢ ᱫᱚ ᱛᱚᱵᱮ ᱵᱟᱞᱮ ᱤᱥᱤᱱᱮᱫ ᱠᱟᱱ, ᱛᱚᱵᱮ ᱪᱮᱫ ᱞᱮ ᱡᱚᱢ ᱦᱚᱪᱚ ᱢᱮᱭᱟ ᱟᱫᱚ? ᱦᱳᱴᱮᱞ ᱨᱮ ᱡᱚᱢ ᱦᱩᱭᱩᱜᱼᱟ ᱮᱱᱛᱮ᱾ ᱛᱮᱦᱮᱧ ᱫᱚ ᱵᱟᱝ ᱦᱩᱭᱩᱜᱼᱟ, ᱜᱟᱯᱟ᱾